ᱥᱟᱱᱟᱢ ᱠᱚ ᱡᱚᱦᱟᱨ᱾ ᱤᱧ ᱢᱚᱱᱳ ᱢᱩᱨᱢᱩ ᱟᱨ ᱟᱹᱰᱤ ᱥᱮᱛᱟᱜ ᱯᱟᱭᱟᱨ ᱨᱮ ᱡᱚᱦᱟᱨ ᱜᱮ᱾ ᱯᱚᱱᱰᱤᱛ ᱵᱚᱭᱦᱟ ᱥᱟᱞᱟᱜ ᱞᱤᱧ ᱧᱟᱯᱟᱢ ᱧᱚᱜ ᱟᱠᱟᱱᱟ᱾ ᱯᱚᱱᱰᱤᱛ ᱥᱚᱨᱮᱱ ᱟᱨ ᱢᱚᱱᱳ ᱵᱚᱭᱦᱟ ᱥᱟᱞᱟᱜ ᱛᱮᱦᱮᱧ ᱥᱮᱛᱟᱜ ᱨᱮᱞᱤᱧ ᱧᱟᱯᱟᱢ ᱟᱠᱟᱱᱟ ᱱᱚᱰᱮ ᱟᱹᱞᱤᱧᱟᱜ ᱥᱴᱩᱰᱤᱭᱳ ᱨᱮ᱾ ᱥᱮᱛᱟᱜ ᱨᱟᱵᱟᱝ ᱠᱟᱱᱟ ᱱᱟᱥᱮᱱᱟᱜ᱾ ᱨᱟᱵᱟᱝ ᱧᱚᱜ ᱠᱟᱱᱟ ᱛᱮᱦᱮᱧ ᱢᱟ, ᱛᱮᱦᱮᱧ ᱠᱚᱨᱮ ᱠᱷᱚᱱ ᱡᱳᱨ ᱫᱷᱟᱨᱟ ᱨᱮᱭᱟᱲ ᱠᱟᱱᱟ᱾ ᱛᱚ ᱨᱮᱭᱟᱲ ᱠᱚ ᱤᱭᱟᱹᱜ ᱞᱮᱠᱟ ᱟᱫᱚ ᱦᱟᱯᱮ᱾ ᱦᱟᱯᱮ ᱞᱤᱧ ᱢᱮᱱᱮᱫᱼᱟ᱾ ᱢᱚᱱᱮ ᱡᱤᱣᱤ ᱨᱟᱲᱮᱡ ᱞᱮᱠᱟ᱾ ᱨᱟᱲᱮᱡ ᱞᱮᱠᱟ᱾ ᱥᱮᱨᱮᱧ ᱵᱟᱲᱟ ᱧᱚᱜ ᱦᱩᱭᱩᱜᱼᱟ᱾ ᱥᱮᱨᱮᱧ ᱵᱟᱲᱟ ᱧᱚᱜ ᱦᱩᱭᱩᱜᱼᱟ᱾ ᱛᱚ ᱢᱤᱫᱴᱟᱝ ᱥᱮᱨᱮᱧ ᱞᱤᱧ ᱟᱸᱡᱚᱢ ᱟᱵᱚᱱᱟ᱾ ᱱᱚᱣᱟ ᱫᱚ ᱢᱚᱱᱳ ᱵᱚᱭᱦᱟ ᱛᱟᱹᱠᱤᱱᱟᱜ ᱞᱤᱨᱤᱠ ᱜᱮ, ᱟᱹᱰᱤ ᱫᱤᱱ ᱨᱮᱭᱟᱜ ᱠᱟᱱᱟ, ᱥᱤᱥᱩ ᱜᱟᱛᱮ ᱟᱞᱵᱟᱢ ᱨᱮᱭᱟᱜ ᱥᱮᱨᱮᱧ ᱠᱟᱱᱟ᱾ ᱟᱨ ᱱᱚᱣᱟ ᱫᱚᱠᱤᱱ ᱥᱮᱨᱮᱧ ᱞᱮᱫ ᱛᱟᱦᱮᱱ ᱠᱩᱢᱟᱨ ᱥᱟᱣᱟᱱ ᱥᱟᱶᱛᱮ ᱜᱤᱛᱟ ᱥᱤᱝ ᱵᱟᱥᱠᱮ᱾ ᱛᱚ ᱚᱱᱟ ᱥᱮᱨᱮᱧ ᱟᱹᱞᱤᱧ ᱯᱟᱨᱥᱳᱱᱟᱞᱤ ᱟᱹᱰᱤ ᱡᱳᱨ ᱞᱤᱧ ᱠᱩᱥᱤᱭᱟᱜᱼᱟ᱾ ᱛᱚ ᱟᱫᱚ ᱴᱷᱤᱠ ᱜᱮᱭᱟ, ᱢᱟ ᱞᱤᱧ ᱥᱮᱨᱮᱧᱮᱜᱼᱟ, ᱟᱸᱡᱚᱢ ᱢᱟ ᱛᱟᱵᱚ᱾ ᱦᱟᱹᱯᱤ ᱦᱟᱹᱯᱤ ᱛᱮᱫᱚ ᱜᱟᱛᱮᱢ ᱫᱩᱞᱟᱹᱲᱤᱧ ᱠᱟᱱᱟ, ᱩᱠᱩ ᱩᱠᱩ ᱛᱮ ᱯᱟᱞᱮᱱᱮᱢ ᱨᱤᱡᱷᱟᱹᱣᱤᱧ ᱠᱟᱱᱟ᱾ ᱦᱟᱹᱯᱤ ᱦᱟᱹᱯᱤ ᱛᱮᱫᱚ ᱜᱟᱛᱮᱢ ᱫᱩᱞᱟᱹᱲᱤᱧ ᱠᱟᱱᱟ, ᱩᱠᱩ ᱩᱠᱩ ᱛᱮ ᱯᱟᱞᱮᱱᱮᱢ ᱨᱤᱡᱷᱟᱹᱣᱤᱧ ᱠᱟᱱᱟ᱾ ᱦᱟᱭ ᱨᱮ ᱱᱚᱣᱟ ᱪᱩᱜᱽᱞᱟ ᱢᱚᱱᱮ, ᱩᱨᱤ ᱵᱤᱠᱚᱞᱚᱜᱼᱟ ᱜᱷᱟᱱᱮ᱾ ᱦᱟᱭ ᱨᱮ ᱱᱚᱣᱟ ᱪᱩᱜᱽᱞᱟ ᱢᱚᱱᱮ, ᱩᱨᱤ ᱵᱤᱠᱚᱞᱚᱜᱼᱟ ᱜᱷᱟᱱᱮ᱾ ᱴᱷᱤᱠ ᱜᱮᱭᱟ? ᱴᱷᱤᱠ, ᱟᱨ ᱴᱷᱤᱠ᱾ ᱢᱟ ᱛᱚᱵᱮ ᱡᱚᱦᱟᱨ ᱜᱮ᱾ ᱡᱚᱦᱟᱨ᱾ ᱢᱚᱫᱚᱱ᱾